ᱦᱟᱭ ᱜᱟᱛᱮ ᱠᱚ, ᱦᱟᱭ ᱜᱟᱛᱮ ᱠᱚ, ᱡᱚᱦᱟᱨ ᱜᱮ ᱟᱨ ᱥᱟᱹᱜᱩᱱ ᱫᱟᱨᱟᱢ ᱟᱯᱮ ᱥᱟᱱᱟᱢ ᱠᱚ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮᱭᱟ, ᱱᱟᱯᱟᱭ ᱜᱮ ᱢᱮᱱᱟᱜ ᱯᱮᱭᱟ᱾ ᱟᱨ ᱟᱞᱮ ᱱᱚᱜᱼᱚᱭ ᱱᱚᱝᱠᱟ ᱞᱮ ᱨᱮᱰᱤᱭᱮᱱᱟ, ᱵᱮᱴᱤ ᱫᱚ ᱱᱚᱜᱼᱚᱭ ᱱᱚᱣᱟ ᱠᱟᱞᱟᱨ ᱮ ᱦᱚᱨᱚᱜ ᱟᱹᱫᱤᱧ ᱟᱝᱜᱽᱨᱚᱵ, ᱟᱨ ᱤᱧ ᱦᱚᱸᱧ ᱨᱮᱰᱤᱭᱮᱱᱟ, ᱟᱨ ᱟᱡ ᱫᱤᱫᱤ ᱦᱚᱸ ᱱᱚᱜᱼᱚᱭ ᱱᱚᱰᱮ᱾ ᱟᱨ ᱦᱟᱹᱱᱤ ᱦᱟᱸᱰᱮ, ᱚᱱᱟ ᱵᱮᱜᱽ ᱢᱮ ᱱᱟᱦᱤ ᱵᱷᱚᱨᱚ, ᱟᱱᱫᱟᱨ ᱢᱮ ᱮᱠ ᱴᱷᱚ ᱵᱮᱜᱽ ᱦᱮ, ᱟᱱᱫᱟᱨ ᱢᱮ ᱮᱠ ᱴᱷᱚ ᱵᱮᱜᱽ ᱦᱮ᱾ ᱟᱨ ᱛᱤᱦᱤᱧ ᱫᱚ ᱪᱟᱞᱟᱜ ᱠᱟᱱᱟᱞᱮ ᱟᱞᱮ ᱫᱚ ᱯᱮᱲᱟ ᱦᱚᱲᱚᱜ ᱚᱲᱟᱜ ᱛᱮ, ᱟᱨ ᱛᱤᱦᱤᱧ ᱜᱚᱰᱰᱟ ᱠᱷᱚᱡ ᱞᱮ ᱪᱟᱞᱟᱜ ᱠᱟᱱᱟ ᱟᱞᱮ ᱚᱲᱟᱜ ᱛᱮ᱾ ᱟᱨ ᱛᱤᱨᱮ ᱱᱟᱦᱟᱜ ᱞᱮ ᱛᱤᱭᱟᱹᱜ ᱫᱟ, ᱟᱨ ᱜᱟᱹᱰᱤ ᱠᱚ ᱠᱟᱡᱟᱠ ᱦᱟᱱᱛᱮ ᱫᱚ ᱦᱟᱱᱟ ᱱᱟᱣᱟ ᱨᱮ ᱵᱚᱫᱚᱞᱚᱜ ᱦᱩᱭᱩᱜ ᱛᱟᱞᱮᱭᱟ, ᱟᱨ ᱱᱚᱜᱼᱚᱭ ᱟᱹᱣᱨᱤ ᱞᱮ ᱩᱰᱩᱠᱚᱜᱼᱟ᱾ ᱛᱤᱦᱤᱧ ᱫᱚ ᱮᱠᱫᱚᱢ ᱞᱮ ᱱᱮᱱᱮ ᱯᱮᱛᱮ ᱪᱟᱵᱟᱣ ᱠᱟᱱᱟ᱾ ᱟᱨ ᱪᱚᱞᱚ ᱛᱚᱵᱮ, ᱦᱮᱸ, ᱴᱷᱤᱠ ᱦᱮ᱾ ᱟᱨ ᱢᱤᱫᱴᱮᱡ ᱱᱚᱣᱟ ᱠᱷᱚᱡ ᱞᱟᱦᱟ ᱪᱟᱞᱟᱣ ᱞᱮᱱᱟᱞᱮ, ᱩᱱ ᱡᱚᱠᱷᱟᱡ ᱵᱟᱵᱟᱣᱟᱜ ᱱᱟᱹᱭ ᱜᱟᱰᱟ ᱦᱩᱭᱩᱜ ᱡᱚᱠᱷᱟᱡ ᱞᱮ ᱪᱟᱞᱟᱣ ᱞᱮᱱᱟ᱾ ᱩᱱ ᱡᱚᱠᱷᱟᱡ ᱫᱚ ᱟᱡ ᱵᱟᱵᱟ ᱦᱚᱸᱭ ᱛᱟᱦᱮᱸ ᱠᱟᱱ ᱛᱮ, ᱵᱷᱟᱲᱟ ᱜᱟᱹᱰᱤ ᱛᱮᱞᱮ ᱪᱟᱞᱟᱣ ᱞᱮᱱᱟ, ᱵᱟᱹᱵᱩ ᱟᱡ ᱵᱟᱵᱟᱭ ᱛᱟᱦᱮᱸ ᱠᱟᱱ ᱛᱮ᱾ ᱟᱨ ᱛᱤᱦᱤᱧ ᱫᱚ ᱱᱟᱦᱟᱜ ᱯᱟᱹᱦᱞᱤ ᱵᱟᱨ ᱞᱮ ᱪᱟᱞᱟᱜ ᱠᱟᱱᱟ ᱵᱟᱥ ᱛᱮ, ᱢᱚᱛᱞᱚᱵ ᱢᱳᱦᱚᱱᱯᱩᱨ ᱠᱷᱚᱡ ᱟᱨᱦᱚᱸ ᱚᱱᱟ ᱮᱴᱟᱜ ᱜᱟᱹᱰᱤ ᱛᱮ ᱪᱟᱞᱟᱜ ᱦᱩᱭᱩᱜ ᱛᱟᱞᱮᱭᱟ᱾ ᱟᱫᱚ ᱴᱷᱟᱢᱟᱭ ᱴᱷᱩᱠᱟᱹᱭ ᱫᱚ ᱴᱷᱟᱢᱟᱭ ᱴᱷᱩᱠᱟᱹᱭ ᱜᱮᱭᱟ ᱮᱱᱛᱮ, ᱟᱫᱚ ᱪᱤᱠᱟᱹᱭᱟᱢ? ᱟᱞᱮ ᱢᱚᱛᱚ ᱪᱟᱞᱟᱜ ᱦᱩᱭᱩᱜ ᱠᱟᱱᱟᱞᱮ᱾ ᱟᱨ ᱪᱚᱞᱚ ᱛᱚᱵᱮ ᱴᱷᱤᱠ ᱜᱮᱭᱟ, ᱦᱟᱸᱰᱮ ᱪᱟᱞᱟᱣ ᱠᱟᱛᱮ ᱞᱮ, ᱛᱤᱨᱮᱞᱮ ᱛᱤᱭᱳᱜ ᱫᱟ ᱱᱟᱦᱟᱜ, ᱟᱨ ᱪᱮᱫ ᱜᱟᱹᱰᱤ ᱠᱚ ᱪᱮᱫ ᱞᱮᱠᱟ ᱞᱮ ᱧᱟᱢ ᱤᱫᱤᱭᱮᱫᱟ᱾ ᱚᱨ ᱪᱚᱞᱚ ᱴᱷᱤᱠ ᱜᱮᱭᱟ ᱛᱚᱵᱮ, ᱵᱤᱡᱤ ᱜᱮᱭᱟᱞᱮ᱾ ᱟᱨ ᱵᱟᱥ ᱛᱮᱞᱮ ᱪᱟᱞᱟᱜ ᱠᱟᱱᱟ ᱦᱟᱸᱜ᱾ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱤᱧ ᱟᱥᱟᱧ ᱫᱚᱦᱚᱭᱮᱫᱟ ᱠᱩᱥᱤᱭᱟᱜ ᱯᱮ ᱤᱧᱟᱹᱜ ᱵᱞᱚᱜ ᱠᱚ᱾ ᱦᱮᱸ, ᱵᱚᱱᱫᱟᱹᱧ᱾ ᱚᱱᱟ ᱠᱷᱤᱲᱠᱤ ᱠᱚ ᱵᱚᱱᱫ᱾ ᱪᱚᱞᱚ, ᱪᱚᱞᱚ, ᱦᱩᱭᱱᱟ᱾ ᱟᱞᱮ ᱴᱷᱟᱢᱟᱭ ᱴᱷᱩᱠᱟᱹ ᱱᱩᱠᱤᱱ ᱱᱚᱰᱮ ᱠᱩᱲᱤ ᱠᱚᱲᱟ ᱪᱟᱞᱟᱜ ᱠᱟᱱᱟᱞᱮ, ᱦᱟᱱᱮ ᱴᱳᱴᱳ ᱟᱞᱮ ᱧᱮᱞ ᱛᱮᱠᱚ ᱛᱤᱸᱜᱩ ᱟᱠᱟᱫᱼᱟ᱾ ᱦᱮᱸ᱾ ᱟᱨ ᱦᱟᱱᱮ ᱴᱳᱴᱳ ᱟᱞᱮ ᱧᱮᱞ ᱛᱮ ᱛᱤᱸᱜᱩ ᱟᱠᱟᱫᱼᱟ᱾ ᱢᱚᱰᱷᱟᱭᱱᱟᱞᱮ᱾ ᱟᱨ ᱮᱱᱟᱱ ᱠᱷᱚᱡ ᱥᱟᱯᱲᱟᱜ ᱠᱟᱱᱟᱞᱮ, ᱵᱟᱞᱮ ᱫᱟᱠᱟᱣ ᱠᱟᱫᱟ᱾ ᱟᱨ ᱮᱱᱦᱚᱸ ᱵᱚᱞᱮ ᱦᱚᱸᱜᱼᱚᱭ ᱟᱭᱢᱟ ᱞᱮ ᱥᱚᱢᱚᱭ ᱠᱮᱫᱟ᱾ ᱵᱟᱥ ᱥᱴᱮᱱᱰ ᱪᱟᱲᱦᱟᱣ ᱵᱟᱹᱵᱩ ᱠᱚ᱾ ᱴᱳᱴᱳ ᱞᱮ ᱧᱟᱢ ᱜᱚᱞ ᱠᱮᱫᱟ, ᱫᱮᱡᱚᱜ ᱠᱟᱱᱟᱞᱮ᱾ ᱫᱮᱡ ᱱᱟᱞᱮ ᱚᱴᱳ ᱨᱮ᱾ ᱛᱟᱦᱞᱮ ᱦᱩᱸ, ᱵᱤᱴᱤ ᱟᱹᱪᱷᱤᱢ ᱫᱟ᱾ ᱟᱫᱚ ᱢᱮᱱᱫᱟ, ᱦᱩᱸ᱾ ᱦᱩᱸ᱾ ᱚᱴᱳ ᱨᱮᱞᱮ ᱫᱮᱡ ᱮᱱᱟ ᱮᱸᱜᱟ ᱦᱚᱯᱚᱱ᱾ ᱟᱭᱢᱟ ᱰᱷᱮᱨ ᱥᱟᱢᱟᱱ ᱛᱟᱞᱮ᱾ ᱛᱤᱱᱟᱹᱜ ᱦᱚᱲ ᱞᱮ? ᱯᱩᱱ ᱦᱚᱲ᱾ ᱯᱩᱱ ᱦᱚᱲᱟᱜ ᱮᱠ, ᱫᱩ, ᱛᱤᱱ, ᱪᱟᱨ᱾ ᱯᱩᱱᱭᱟ ᱰᱷᱮᱨ ᱡᱷᱚᱞᱟ ᱛᱟᱞᱮ, ᱯᱩᱱᱭᱟ ᱡᱷᱚᱞᱟ ᱛᱟᱞᱮ, ᱡᱷᱚᱞᱟ ᱡᱷᱟᱢᱯᱟ᱾ ᱢᱤᱫ ᱵᱮᱜᱽ ᱦᱚᱸ ᱠᱩᱥᱱᱤ ᱰᱷᱮᱨᱚᱜ ᱠᱟᱱ ᱛᱟᱞᱮ, ᱞᱟᱹᱴᱩᱜ ᱠᱟᱱ, ᱚᱱᱟ ᱦᱚᱸ ᱵᱟᱞᱮ ᱟᱹᱜᱩᱭᱮᱫ ᱠᱟᱱ ᱵᱮᱜᱽ ᱦᱚᱸ᱾ ᱟᱫᱚ ᱦᱚᱸᱜᱼᱚᱭ ᱱᱚᱣᱟ ᱞᱮ ᱟᱹᱜᱩᱭᱮᱫᱟ᱾ ᱚᱱᱟ ᱨᱮᱦᱚᱸ ᱡᱚᱛᱚ ᱫᱚ ᱮᱱᱮ ᱮᱱᱠᱟ ᱜᱮ ᱥᱟᱦᱚᱵ ᱠᱚᱜ ᱛᱟᱵᱚᱱᱟ᱾ ᱟᱨ ᱟᱹᱰᱤ ᱞᱟᱹᱴᱩᱣᱟᱜ ᱵᱮᱜᱽ᱾ ᱪᱚᱞᱚ ᱛᱚᱵᱮ ᱱᱤᱛᱚᱜ ᱦᱟᱸᱜ ᱴᱳᱴᱳ ᱨᱮ ᱫᱮᱡ ᱠᱟᱛᱮ ᱞᱮ ᱪᱟᱞᱟᱜ ᱠᱟᱱᱟ, ᱵᱟᱥ ᱞᱮ ᱫᱮᱡᱚᱜᱼᱟ᱾ ᱟᱨ ᱪᱚᱞᱚ ᱴᱷᱤᱠ ᱜᱮᱭᱟ, ᱠᱚᱱᱴᱤᱱᱤᱭᱩ ᱛᱟᱦᱮᱱ ᱯᱮ ᱵᱷᱤᱰᱤᱭᱳ ᱨᱮ, ᱞᱟᱥᱴ ᱦᱟᱹᱵᱤᱡ ᱧᱮᱞ ᱯᱮ᱾ ᱦᱮᱸ, ᱫᱮᱡ ᱴᱷᱤᱠ ᱠᱟᱱᱟᱞᱮ ᱵᱚᱞᱮ, ᱟᱫᱚ 1:30 ᱵᱟᱡᱮ ᱩᱛᱟᱹᱨ ᱠᱷᱩᱞᱟᱹᱣᱟ, ᱧᱤᱫᱟᱹ ᱨᱮᱫᱚ ᱵᱟᱝ᱾ 1:30 ᱵᱟᱡᱮ᱾ ᱜᱟᱹᱰᱤ ᱨᱮᱞᱮ ᱫᱮᱡ ᱠᱟᱱᱟ ᱱᱤᱛᱚᱜ ᱫᱚ᱾ ᱵᱟᱥ ᱜᱟᱹᱰᱤ ᱠᱷᱚᱡ ᱞᱮ ᱯᱷᱮᱰ ᱮᱱᱟ᱾ ᱵᱤᱴᱤ ᱠᱚᱭᱚᱜ ᱤᱧ ᱠᱟᱱᱟ᱾ ᱵᱟᱥ ᱜᱟᱹᱰᱤ ᱠᱷᱚᱡ ᱞᱮ ᱯᱷᱮᱰ ᱮᱱᱟ, ᱤᱱᱟᱹ ᱦᱚᱲ ᱞᱮ ᱫᱮᱡ ᱠᱟᱱᱟ, ᱮᱠ, ᱫᱳ, ᱛᱤᱱ, ᱪᱟᱨ ᱦᱚᱲ ᱞᱮ ᱫᱮᱡ ᱠᱟᱱᱟ, ᱟᱨ ᱵᱤᱴᱤ ᱠᱷᱟᱱ ᱫᱚ ᱯᱟᱸᱪ ᱦᱚᱲ ᱞᱮ ᱫᱮᱡ ᱠᱟᱱᱟ᱾ ᱥᱳ ᱱᱤᱛᱚᱜ ᱞᱮ ᱫᱮᱡ ᱮᱱᱟ, ᱱᱚᱸᱰᱮ ᱫᱚ ᱥᱟᱣᱟᱨᱤ ᱪᱟᱞᱟᱜ ᱟᱞᱮ ᱥᱮᱫ ᱫᱚ ᱜᱟᱛᱮ ᱠᱚ᱾ ᱟᱨ ᱵᱟᱥ ᱠᱷᱚᱡ ᱞᱮ ᱯᱷᱮᱰ ᱮᱱᱟ ᱟᱨ ᱱᱚᱜᱼᱚᱭ ᱱᱚᱣᱟ ᱥᱟᱣᱟᱨᱤ ᱨᱮᱞᱮ ᱫᱮᱡ ᱮᱱᱟ᱾ ᱱᱚᱜᱼᱚᱭ ᱱᱚᱝᱠᱟᱱᱟᱜ ᱜᱟᱹᱰᱤ ᱛᱮ ᱪᱟᱞᱟᱜ ᱦᱩᱭᱩᱜ ᱛᱟᱞᱮᱭᱟ᱾ ᱩᱱᱤ ᱞᱟᱦᱟ ᱨᱮ ᱵᱤᱴᱤ, ᱚᱠᱟᱨᱮᱱ ᱠᱟᱱᱟ ᱵᱤᱴᱤ ᱟᱢ ᱫᱚ? ᱵᱟᱥᱵᱟᱱᱫᱟ᱾ ᱦᱮᱸ᱾ ᱟᱨ ᱱᱚᱣᱟ ᱨᱮᱞᱮ ᱫᱮᱡ ᱠᱟᱱᱟ᱾ ᱟᱫᱚᱞᱮ ᱪᱟᱞᱟᱜ ᱠᱟᱱᱟ ᱜᱟᱛᱮ ᱠᱚ᱾ ᱟᱨ ᱱᱤᱛᱚᱜ ᱱᱚᱣᱟ ᱥᱟᱣᱟᱨᱤ ᱛᱤᱨᱮ ᱪᱚ ᱞᱟᱲᱟᱜ ᱛᱟᱞᱮᱭᱟ᱾ 1:30 ᱵᱟᱡᱮ ᱥᱮ ᱛᱤᱱᱟᱹᱜ ᱵᱟᱡᱮ ᱞᱟᱲᱟᱜᱼᱟ, ᱛᱚ ᱩᱱᱟᱹᱜ ᱜᱷᱟᱹᱲᱤᱡ ᱜᱟᱹᱰᱤ ᱨᱮ ᱫᱩᱲᱩᱵ ᱠᱚᱜ ᱦᱩᱭᱩᱜ ᱛᱟᱞᱮᱭᱟ ᱜᱟᱛᱮ ᱠᱚ᱾ ᱟᱨ ᱵᱟᱥ ᱨᱮ ᱵᱚᱞᱮ, ᱦᱮᱸ, ᱤᱱᱟᱹᱜ ᱠᱚᱥᱴᱚ ᱦᱩᱭᱱᱟ᱾ ᱦᱮᱸ, ᱚᱱᱟ ᱠᱮᱵᱤᱱ ᱨᱮ ᱛᱚ, ᱚᱱᱟ ᱱᱟᱱᱦᱟ ᱜᱮᱭᱟ ᱛᱚ, ᱟᱫᱚ ᱠᱚ ᱢᱮᱱᱫᱟ ᱵᱚᱞᱮ ᱱᱚᱸᱰᱮ ᱫᱚ ᱯᱩᱱᱟᱜ ᱥᱤᱴ ᱠᱟᱱᱟ᱾ ᱟᱫᱚ ᱤᱧ ᱦᱚᱸᱧ ᱢᱚᱴᱤ ᱧᱚᱜ ᱜᱮᱭᱟ, ᱟᱨ ᱢᱤᱫᱴᱮᱡ ᱜᱚᱜᱚ ᱦᱚᱲ ᱟᱹᱰᱤ ᱢᱚᱴᱤ, ᱟᱨᱦᱚᱸ ᱢᱤᱫᱴᱮᱡ ᱜᱚᱜᱚ ᱦᱚᱲ, ᱩᱱᱤ ᱦᱚᱸ ᱟᱹᱰᱤ ᱢᱚᱴᱤ, ᱡᱚᱛᱚ ᱦᱚᱲ ᱢᱚᱴᱟ ᱢᱚᱴᱟ ᱜᱚᱜᱚ ᱦᱚᱲ ᱞᱮ ᱫᱮᱡ ᱠᱟᱱᱟ᱾ ᱟᱨ ᱡᱚᱛᱚ ᱦᱚᱲ ᱨᱮᱱ ᱜᱤᱫᱽᱨᱟᱹ ᱞᱮ ᱦᱚᱵᱚᱨ ᱠᱟᱜ ᱠᱚᱣᱟ, ᱟᱨ ᱢᱤᱫᱴᱮᱡ ᱜᱚᱜᱚ ᱦᱚᱲ ᱵᱚᱞᱮ ᱚᱸᱰᱮ ᱠᱚ ᱴᱷᱚᱥᱟᱣ ᱤᱫᱤ ᱠᱟᱱᱟ᱾ ᱟᱫᱚ ᱤᱧᱟᱹᱜ ᱢᱤᱫ ᱵᱩᱞᱩ ᱪᱮᱛᱟᱱ ᱨᱮ ᱫᱩᱲᱩᱵ ᱠᱟᱱᱟ, ᱦᱮᱸ᱾ ᱟᱫᱚ ᱤᱧ ᱫᱚᱧ ᱢᱚᱛᱞᱚᱵ ᱤᱭᱟᱹ ᱜᱮ ᱟᱹᱭᱠᱟᱹᱣ ᱠᱮᱫᱟ, ᱟᱹᱲᱤᱥ ᱧᱚᱜ ᱜᱮ ᱟᱹᱭᱠᱟᱹᱣ ᱠᱮᱫᱟ, ᱨᱟᱸᱜᱟᱣ ᱜᱮ ᱡᱚᱵᱚᱨᱡᱚᱥᱛᱤ ᱤᱭᱟᱹ ᱵᱟᱠᱚ ᱢᱮᱱᱟ, ᱠᱷᱟᱪᱟᱣ ᱫᱤᱧ ᱠᱟᱱᱟ᱾ घस के बैठिए, घस के, कितना घस के, एकदम पूरा लद गई मेरे ऊपर। ᱟᱫᱚᱧ ᱚᱱᱠᱟᱭᱮᱫᱟ ᱵᱚᱞᱮ, बैठने वाले को समझना चाहिए कि इतना छोटा छोटा सीट है और आप बोल रहे हैं चार आदमी बैठेगा। चार आदमी बैठेगा तो सही, देखिए तो सही, हम लोग कितना मोटी मोटी है। आप लोग कम कम खाइए, कम कम खाते हैं फिर भी फूल जाते हैं, तो क्या करेंगे, सब बैठने वाले को समझना चाहिए। तो लोग तो बोलेगा इसमें 100 आदमी बैठिए। चार आदमी भी मतलब इतना इतना छोटू छोटू करके सीट में वहाँ एकदम से ABCD लिख दिया है, चार ABCD लिख दिया है बस। हाँ, यहाँ चार आदमी बैठता है। ᱛᱚ ᱟᱹᱰᱤ ᱞᱟᱸᱫᱟ ᱚᱱᱠᱟ ᱵᱟᱲᱟ ᱦᱩᱭᱱᱟ, ᱵᱟᱥ ᱠᱷᱚᱡ ᱯᱷᱮᱰ ᱱᱟᱞᱮ, ᱟᱫᱚ ᱥᱟᱣᱟᱨ ᱞᱮ ᱫᱮᱡ ᱠᱟᱱᱟ᱾ ᱟᱨ ᱱᱚᱣᱟ ᱜᱟᱹᱰᱤ ᱛᱮ ᱪᱟᱞᱟᱣ ᱛᱟᱞᱮᱭᱟ, ᱟᱨ ᱵᱤᱴᱤ ᱫᱚ ᱦᱚᱸᱜᱼᱚ ᱪᱮᱫ ᱮ ᱯᱮᱛᱮᱡ ᱵᱟᱲᱟᱭ ᱠᱟᱱ ᱛᱟᱞᱮᱭᱟ᱾ ᱫᱮᱡ ᱠᱟᱱᱟᱞᱮ ᱱᱚᱣᱟ ᱨᱮ᱾ ᱛᱤᱨᱮ ᱪᱚᱞᱮ ᱛᱤᱭᱳᱜᱟ ᱱᱟᱦᱟᱜ᱾ ᱟᱨ ᱵᱚᱞᱮ ᱩᱥᱟᱹᱨᱟ ᱤᱭᱟᱹᱛᱮ ᱫᱟᱠᱟ ᱵᱟᱞᱮ ᱫᱟᱠᱟ ᱞᱮᱫᱟ ᱵᱚᱞᱮ᱾ ᱟᱨ ᱱᱤᱛᱚᱜ ᱫᱚ ᱠᱷᱟᱹᱞᱤ ᱵᱷᱟᱲᱟ ᱜᱟᱹᱰᱤ ᱠᱟᱛᱮ ᱞᱮ ᱪᱟᱞᱟᱣ ᱵᱟᱲᱟᱜ ᱠᱟᱱ ᱛᱟᱦᱮᱱᱟ᱾ ᱟᱫᱚ ᱛᱮᱦᱮᱧ ᱫᱚ ᱯᱟᱹᱦᱞᱤ ᱵᱟᱨ ᱞᱮ ᱪᱟᱞᱟᱜ ᱠᱟᱱᱟ ᱱᱚᱣᱟ ᱥᱟᱣᱟᱨᱤ ᱛᱮ᱾ ᱟᱡ ᱯᱟᱯᱟ ᱦᱚᱸ ᱵᱟᱹᱱᱩᱜ ᱛᱮ ᱟᱞᱮ ᱢᱚᱛᱚ ᱞᱮ ᱪᱟᱞᱟᱜ ᱠᱟᱱᱟ ᱛᱮᱦᱮᱧ ᱫᱚ᱾ ᱟᱡ ᱯᱟᱯᱟᱭ ᱛᱟᱦᱮᱱ ᱠᱷᱟᱡ ᱫᱚ ᱠᱷᱟᱹᱞᱤ ᱜᱟᱹᱰᱤ ᱵᱟᱲᱟᱭ ᱛᱟᱞᱮᱭᱟ ᱟᱨ ᱞᱮ ᱪᱟᱞᱟᱣ ᱜᱚᱫᱚᱜᱼᱟ ᱵᱷᱩᱧ ᱢᱟᱨᱛᱮ᱾ ᱟᱫᱚ ᱟᱞᱮ ᱢᱚᱛᱚ ᱤᱭᱟᱹᱛᱮ ᱵᱟᱞᱮ ᱵᱷᱟᱲᱟᱭᱮᱫ ᱠᱟᱱᱟ᱾ ᱟᱞᱮ ᱢᱚᱛᱚ ᱚᱠᱚᱭ ᱮᱥᱮ ᱫᱚ ᱢᱮᱱ ᱞᱮᱠᱷᱟᱡ ᱜᱟᱞᱢᱟᱨᱟᱣ ᱫᱟᱲᱮ ᱠᱮ ᱜᱮᱭᱟ ᱵᱚᱞᱮ᱾ जीत गया, ᱵᱷᱮᱨᱤ ᱜᱩᱰ᱾ ᱛᱤᱨᱮ ᱱᱟᱦᱟᱜ ᱞᱮ ᱛᱤᱭᱳᱜ ᱮᱫ ᱠᱟᱱᱟ ᱜᱟᱛᱮ ᱠᱚ, ᱨᱮᱸᱜᱮᱡ ᱪᱟᱵᱟ ᱞᱮᱭᱟ᱾ ᱪᱚᱞᱚ ᱛᱚᱵᱮ ᱴᱷᱤᱠ ᱜᱮᱭᱟ᱾ ᱦᱮᱸ, ᱯᱷᱮᱸᱠᱚ᱾ ᱥᱟᱣᱟᱨᱤ ᱞᱮ ᱫᱮᱡ ᱠᱟᱱᱟᱞᱮ ᱟᱨ ᱵᱤᱴᱤ ᱦᱚᱸᱜᱼᱚᱭ ᱚᱱᱟ ᱯᱷᱨᱩᱴᱤ ᱠᱤᱨᱤᱧ ᱠᱮᱫᱟᱞᱮ, ᱟᱫᱚ ᱚᱱᱮ ᱡᱚᱢ ᱵᱟᱲᱟᱭ᱾ ᱦᱮᱸ, ᱥᱚᱵᱚᱜ ᱱᱟ ᱫᱮᱱ᱾ ᱯᱷᱮᱸᱠ ᱫᱚ᱾ लो, इठो, इठो, लो, लो। ᱟᱞᱮ ᱥᱮᱫ ᱫᱚ ᱦᱚᱸ ᱱᱚᱝᱠᱟ ᱪᱟᱞᱟᱜ ᱦᱩᱭᱩᱜᱼᱟ᱾ मोबाइल गिर गया। मोबाइल। हाँ? मोबाइल कहाँ गिरा? उठो, उठो। ᱚᱱᱠᱟ ᱪᱟᱞᱟᱜ ᱦᱩᱭᱩᱜᱼᱟ ᱥᱟᱣᱟᱨᱤ ᱛᱮ᱾ ᱯᱮᱦᱞᱤ ᱵᱟᱨ ᱪᱟᱞᱟᱜ ᱦᱩᱭᱩᱜ ᱠᱟᱱᱟ᱾ पहली बार। पहली बार। मम्मी, बढ़िया से नहीं बैठी। मम्मी, बढ़िया से नहीं बैठी। ᱜᱟᱛᱮ ᱠᱚ, ᱟᱞᱮ ᱫᱚ ᱚᱱᱟ ᱜᱟᱹᱰᱤ ᱠᱷᱚᱡ ᱫᱚ ᱯᱷᱮᱰ ᱮᱱᱟᱞᱮ, ᱢᱚᱛᱞᱚᱵ ᱚᱠᱟᱴᱟᱜ ᱜᱟᱹᱰᱤ ᱛᱮᱞᱮ ᱪᱟᱞᱟᱜ ᱠᱟᱱ ᱛᱟᱦᱮᱱᱟ, ᱥᱟᱣᱟᱨᱤ ᱛᱮ᱾ ᱟᱫᱚ ᱩᱱᱟᱹᱜ ᱵᱚᱞᱮ ᱵᱟᱨᱭᱟ ᱜᱤᱫᱽᱨᱟᱹᱧ ᱦᱚᱵᱚᱨ ᱠᱟᱜ ᱠᱟᱱᱟ, ᱵᱟᱹᱵᱩ ᱦᱚᱸ ᱵᱟᱭ ᱛᱷᱤᱨᱚᱜ ᱠᱟᱱᱟ᱾ ᱟᱨ ᱛᱚ ᱚᱱᱟ ᱜᱟᱹᱰᱤ ᱠᱷᱚᱡ ᱯᱷᱮᱰ ᱠᱟᱛᱮ ᱱᱤᱛᱚᱜ ᱫᱚ ᱜᱟᱹᱰᱤ ᱠᱮᱫᱟᱞᱮ, ᱚᱸᱰᱮ ᱢᱤᱫᱴᱮᱡ ᱦᱮᱱᱟᱭ ᱛᱟᱞᱮᱭᱟ ᱟᱨ ᱵᱷᱟᱭᱟ᱾ ᱟᱫᱚ ᱤᱧ ᱨᱮᱱ ᱜᱟᱛᱮ ᱠᱚᱲᱟ ᱠᱟᱱᱟᱭ ᱩᱱᱤ ᱫᱚ, ᱡᱟᱱ ᱯᱟᱦᱪᱟᱱ ᱜᱮᱭᱟ, ᱩᱱᱤ ᱡᱟᱦᱟᱱᱟᱜ ᱜᱮ ᱵᱮᱱᱟᱣ ᱛᱟᱞᱮᱭᱟ᱾ ᱥᱳ ᱟᱫᱚ ᱟᱹᱰᱤ ᱢᱚᱡᱽ, ᱦᱮᱸ, ᱫᱮᱡ ᱴᱷᱤᱠ ᱠᱟᱱ ᱛᱟᱦᱮᱱ ᱞᱮ, ᱟᱹᱰᱤ ᱢᱚᱡᱽ ᱫᱮᱡ ᱴᱷᱤᱠ ᱠᱟᱱ ᱛᱟᱦᱮᱱ ᱞᱮ, ᱢᱚᱡᱽ ᱜᱮ ᱫᱩᱲᱩᱵ ᱴᱷᱤᱠ ᱠᱟᱱ, ᱡᱚᱛᱚ ᱜᱮᱞᱮ ᱥᱟᱹᱛ ᱮᱱᱟ᱾ ᱛᱚ ᱞᱟᱥᱴ ᱴᱟᱭᱤᱢ ᱨᱮ ᱢᱤᱫᱴᱮᱡ ᱜᱚᱜᱚ ᱦᱚᱲᱮ ᱦᱮᱡ ᱮᱱᱟ, ᱵᱚᱞᱮ ᱩᱱᱤ ᱚᱸᱰᱮ ᱵᱚᱞᱮ ᱫᱩᱲᱩᱵᱼᱟ, ᱯᱟᱸᱪ ᱦᱚᱲ ᱵᱚᱞᱮ ᱚᱱᱟ ᱵᱤᱪ ᱨᱮᱭᱟᱜ ᱥᱤᱴ ᱨᱮᱫᱚ ᱠᱚ ᱫᱩᱲᱩᱵᱼᱟ᱾ ᱟᱫᱚ ᱟᱨ ᱢᱤᱫᱴᱮᱡ ᱜᱚᱜᱚ ᱦᱚᱲ ᱨᱮᱦᱚᱸ ᱢᱤᱫᱴᱮᱡ ᱜᱤᱫᱽᱨᱟᱹ ᱢᱮᱱᱟᱭ ᱛᱟᱭᱟ, ᱟᱨ ᱱᱩᱠᱤᱱ ᱵᱟᱨᱭᱟ ᱜᱤᱫᱽᱨᱟᱹ ᱚᱸᱰᱮ ᱵᱤᱴᱤ ᱟᱨ ᱚᱸᱰᱮ ᱛᱟᱞᱮ ᱵᱟᱯ᱾ ᱟᱫᱚ ᱪᱮᱫ ᱠᱚ ᱢᱮᱱᱟ, ᱟᱢ ᱵᱟᱹᱵᱩ ᱦᱚᱸ ᱵᱟᱭ ᱛᱷᱤᱨᱚᱜ ᱠᱟᱱᱟ, ᱨᱟᱜ ᱮᱫ ᱠᱟᱱᱟᱭ᱾ ᱛᱚ ᱤᱧ ᱴᱷᱮᱡ ᱜᱮ ᱵᱟᱱᱟᱨ ᱜᱤᱫᱽᱨᱟᱹᱧ ᱦᱚᱵᱚᱨ ᱟᱠᱟᱫ ᱠᱤᱱᱟ, ᱟᱡ ᱫᱚ ᱪᱮᱫ ᱦᱚᱸ ᱵᱟᱭ ᱪᱟᱞᱟᱜ ᱠᱟᱱᱟ᱾ ᱟᱨ ᱛᱟᱭᱱᱚᱢ ᱛᱮ ᱚᱱᱟ ᱵᱚᱞᱮ ᱨᱮᱰᱚᱡ ᱪᱤᱨᱤᱡ ᱵᱚᱞᱮ ᱫᱩᱲᱩᱵ, ᱯᱷᱮᱰᱚᱜ ᱢᱮ, ᱯᱷᱮᱰᱚᱜ ᱢᱮ, ᱱᱚᱰᱮ ᱟᱢ ᱱᱚᱣᱟ ᱢᱩᱪᱟᱹᱫ ᱨᱮᱢ ᱫᱩᱲᱩᱵᱼᱟ, ᱟᱨ ᱚᱱᱟ ᱢᱩᱪᱟᱹᱫ ᱫᱚ ᱚᱱᱟ ᱜᱟᱹᱰᱤ ᱨᱮ ᱚᱱᱟ ᱥᱟᱥᱟᱵᱟᱜ ᱵᱟᱝ ᱛᱟᱦᱮᱱᱟ, ᱚᱱᱟ ᱫᱚ ᱮᱠᱫᱚᱢ ᱢᱮᱲᱦᱮᱫ ᱨᱮᱭᱟᱜ ᱠᱟᱱᱟ, ᱡᱮᱭᱥᱮ ᱠᱤ ᱦᱚᱸᱜᱼᱚᱭ ᱱᱚᱣᱟ ᱠᱚᱫᱚ ᱢᱚᱡᱽ ᱜᱮᱭᱟ ᱮᱱᱛᱮᱫ, ᱱᱚᱣᱟ ᱠᱚᱫᱚ᱾ ᱟᱨ ᱚᱱᱟ ᱫᱚ ᱮᱱᱛᱮᱫ ᱵᱟᱠᱚ ᱢᱮᱱᱟ, ᱮᱠᱫᱚᱢ ᱢᱮᱲᱦᱮᱫ ᱨᱮᱭᱟᱜ ᱠᱟᱱᱟ᱾ ᱟᱫᱚ ᱚᱱᱟ ᱨᱮᱢᱟ ᱫᱟᱞᱚᱜ ᱛᱤᱧ ᱦᱟᱸᱜ ᱱᱚᱣᱟ ᱟᱲᱮ ᱢᱟ᱾ ᱟᱫᱚ ᱢᱚᱛᱞᱚᱵ ᱤᱭᱟᱹ ᱜᱤᱧ ᱟᱹᱭᱠᱟᱹᱣ ᱠᱮᱫᱟ, ᱦᱚᱸ, ᱩᱱᱟᱹᱜ ᱠᱚᱥᱴᱚ, ᱵᱟᱹᱵᱩ ᱦᱚᱸ ᱵᱟᱭ ᱛᱷᱤᱨᱚᱜ ᱠᱟᱱᱟ, ᱪᱚᱞᱚ᱾ ᱟᱫᱚ ᱯᱷᱳᱱ ᱟᱫᱮᱭᱟᱞᱮ ᱟᱡ ᱵᱟᱯᱟ, ᱟᱫᱚᱧ ᱢᱮᱛᱟᱭ ᱠᱟᱱᱟ, ᱤᱧ ᱫᱚ ᱟᱹᱰᱤ ᱠᱚᱥᱴᱚᱧ ᱟᱹᱭᱠᱟᱹᱣ ᱮᱫᱟ, ᱵᱟᱱᱟᱨ ᱜᱤᱫᱽᱨᱟᱹ, ᱵᱟᱹᱵᱩ ᱦᱚᱸ ᱵᱟᱭ ᱪᱟᱞᱟᱜ ᱠᱟᱱᱟ ᱟᱡ ᱫᱤᱫᱤ ᱴᱷᱮᱡ᱾ ᱛᱚ ᱵᱟᱱᱟᱧ ᱦᱚᱵᱚᱨ ᱠᱟᱜ ᱠᱟᱱᱟ, ᱟᱨ ᱨᱳᱰ ᱟᱹᱰᱤ ᱵᱟᱹᱲᱤᱡ ᱤᱧ ᱫᱤᱥᱟᱹᱭᱮᱫᱟ, ᱠᱟᱡᱟᱠ ᱫᱷᱟᱢᱠᱚᱞᱟ, ᱟᱨ ᱡᱚᱛᱚ ᱜᱚᱜᱚ ᱦᱚᱲ ᱡᱚᱡᱚ ᱴᱟᱺᱰᱤ ᱠᱚ ᱪᱟᱞᱟᱜ ᱠᱟᱱᱟ᱾ ᱛᱚ ᱪᱚᱞᱚ, ᱚᱱᱟ ᱤᱭᱟᱹᱛᱮ ᱜᱟᱹᱰᱤ ᱵᱮᱵᱚᱥᱛᱷᱟ ᱟᱫ ᱞᱮᱭᱟ᱾ ᱟᱨ ᱜᱟᱹᱰᱤ ᱨᱮᱞᱮ ᱫᱩᱲᱩᱵ ᱮᱱᱟ ᱱᱤᱛᱚᱜ ᱫᱚ᱾ ᱟᱨ ᱵᱤᱴᱤ ᱦᱚᱸ ᱩᱱᱤ ᱦᱟᱺᱰᱤ ᱵᱟᱪᱪᱟ᱾ ᱵᱮᱴᱟ, ᱵᱟᱹᱵᱩ ᱥᱳᱱᱟ ᱢᱤᱨᱩ, ᱟᱵᱮᱱ ᱤᱭᱟᱹᱛᱮ ᱢᱟᱥᱮ ᱜᱟᱹᱰᱤ ᱠᱮᱫᱟᱞᱮ᱾ ᱜᱟᱹᱰᱤ ᱠᱮᱫᱟ ᱵᱚᱱ ᱮᱱᱛᱮ ᱵᱮᱴᱟ᱾ ᱚᱱᱟ ᱠᱚᱥᱴᱚ ᱵᱚᱞᱮ ᱵᱟᱹᱧ ᱤᱫᱤᱭᱟᱫ ᱵᱮᱱᱟ, ᱵᱩᱡᱷᱟᱹᱣ ᱫᱟᱲᱮᱭᱟᱜ ᱠᱟᱱᱟ ᱵᱮᱱ ᱵᱮᱴᱟ? ᱛᱚ ᱪᱚᱞᱚ, ᱢᱚᱡᱽ᱾ ᱱᱩᱠᱤᱱ ᱜᱤᱫᱽᱨᱟᱹ ᱤᱭᱟᱹᱛᱮ ᱩᱱᱟᱹᱜ ᱠᱚᱥᱴᱚ ᱵᱟᱹᱧ ᱤᱫᱤᱭᱮᱫ ᱠᱤᱱᱟ, ᱵᱚᱞᱮ ᱱᱩᱠᱤᱱ ᱠᱷᱟᱹᱛᱤᱨ ᱛᱮ ᱥᱚᱵ ᱠᱩᱪ ᱵᱚᱞᱮ ᱮᱠᱫᱚᱢ ᱛᱮᱧ ᱵᱟᱲᱟ ᱠᱮᱫᱟᱞᱤᱧ᱾ ᱛᱤᱭᱟᱹᱜ ᱫᱟᱞᱮ ᱦᱟᱸᱜ᱾ ᱛᱮᱦᱮᱧ ᱫᱚ ᱟᱹᱰᱤ ᱢᱚᱡᱟ ᱞᱮ ᱦᱤᱡᱩᱜ ᱠᱟᱱᱟ᱾ ᱮᱱᱟᱱ ᱨᱮᱞᱮ ᱦᱮᱡ ᱛᱤᱭᱟᱹᱜ ᱠᱮᱭᱟ ᱮᱱᱛᱮ᱾ ᱟᱫᱚ ᱵᱚᱞᱮ ᱵᱟᱠᱚ ᱢᱮᱱᱟ, ᱢᱚᱛᱞᱚᱵ ᱟᱞᱮ ᱨᱮ ᱮᱦᱚᱵ ᱨᱮᱞᱮ ᱢᱮᱱ ᱪᱩᱠᱟᱹᱣ ᱟᱠᱟᱫ ᱛᱟᱦᱮᱱᱟ ᱵᱚᱞᱮ ᱞᱟᱭᱤᱱ ᱵᱟᱥ ᱛᱮᱜᱮ ᱞᱮ ᱪᱟᱞᱟᱜᱼᱟ᱾ ᱟᱫᱚ ᱨᱮᱸᱜᱮᱡ ᱦᱚᱲ ᱱᱤᱛᱚᱝ ᱯᱚᱭᱥᱟ ᱵᱟᱧᱪᱟᱣ ᱞᱮ ᱜᱚᱴᱟᱭᱮᱫ ᱠᱟᱱ ᱛᱟᱦᱮᱱᱟ, ᱚᱱᱟ ᱦᱚᱸ ᱵᱟᱝ ᱦᱩᱭ ᱞᱮᱱᱟ᱾ ᱪᱮᱫ ᱢᱮᱱᱟ, ᱚᱱᱟ ᱠᱚ ᱢᱮᱱᱟ ᱵᱚᱞᱮ ᱦᱚᱲ ᱫᱚ ᱞᱮᱠᱟ ᱫᱚ ᱵᱟᱢ ᱪᱮᱠᱟ ᱫᱟᱲᱮᱭᱟᱜᱼᱟ, ᱟᱞᱚᱢ ᱪᱮᱠᱟᱭᱟ᱾ ᱜᱟᱯᱟ ᱵᱚᱱ ᱧᱟᱯᱟᱢᱟ ᱱᱟᱦᱟᱜ᱾ ᱦᱤᱡᱩᱜ ᱢᱮ ᱯᱮᱲᱟ, ᱦᱮᱸ? ᱯᱮᱲᱟ ᱦᱚᱲ ᱦᱤᱡᱩᱜ ᱢᱮ ᱜᱟᱯᱟ᱾ ᱦᱮᱸ ᱢᱟ᱾ ᱩᱱᱤ ᱯᱮᱲᱟ ᱦᱚᱲ ᱱᱚᱰᱮ ᱯᱷᱮᱰ ᱱᱟ, ᱜᱟᱹᱭ ᱟᱨᱮᱱ ᱠᱟᱱᱟᱭ᱾ ᱱᱤᱛᱚᱜ ᱫᱚ ᱦᱚᱸᱜᱼᱚᱭ ᱱᱚᱣᱟ ᱯᱩᱞ ᱞᱮ ᱛᱤᱭᱟᱹᱜ ᱮᱫᱟ ᱜᱟᱛᱮ ᱠᱚ᱾ ᱟᱨ ᱱᱤᱭᱟᱹ ᱯᱩᱞ ᱨᱮᱫᱚ ᱞᱟᱦᱟ ᱫᱚᱢ ᱞᱮ ᱦᱮᱡ ᱞᱮᱱ ᱡᱚᱠᱷᱟᱡ ᱫᱚ ᱟᱹᱰᱤ ᱯᱮᱨᱮᱡ ᱫᱟᱜ ᱛᱟᱦᱮᱸ ᱠᱟᱱᱟ, ᱟᱹᱰᱤ ᱛᱮᱫ ᱟᱹᱰᱤ ᱯᱮᱨᱮᱡ᱾ ᱟᱨ ᱱᱚᱸᱰᱮ ᱫᱚ ᱟᱹᱰᱤ ᱫᱟᱲᱟᱝ ᱜᱮᱭᱟ ᱱᱚᱣᱟ ᱫᱚ᱾ ᱟᱨ ᱱᱚᱣᱟ ᱨᱮᱱᱟᱜ ᱯᱩᱞ ᱫᱚ ᱨᱟᱹᱯᱩᱫ ᱠᱟᱱᱟ ᱟᱨ ᱱᱮᱛᱟᱨ ᱦᱚᱸ ᱵᱟᱠᱚ ᱡᱩᱛ ᱦᱚᱪᱚᱭᱮᱫᱟ᱾ ᱟᱹᱰᱤ ᱫᱤᱱ ᱦᱩᱭᱱᱟ, ᱟᱹᱰᱤ ᱵᱚᱪᱷᱚᱨ ᱦᱩᱭᱱᱟ᱾ ᱟᱨ ᱱᱚᱣᱟ ᱜᱟᱰᱟ ᱨᱮ ᱡᱩᱫᱤ ᱫᱟᱜ ᱯᱮᱨᱮᱡ ᱞᱮᱱᱠᱷᱟᱡ ᱫᱚ ᱟᱹᱱᱟᱹᱲᱤ ᱰᱟᱭᱵᱚᱨ ᱫᱚ ᱵᱟᱠᱚ ᱯᱟᱨᱚᱢ ᱫᱟᱲᱮᱭᱟᱜᱼᱟ᱾ ᱱᱤᱛᱚᱜ ᱫᱚ ᱦᱚᱸᱜᱼᱚᱭ ᱧᱮᱞ ᱯᱮ, ᱱᱚᱜᱼᱚᱭ ᱟᱹᱰᱤ ᱛᱷᱚᱲᱟ ᱜᱮᱭᱟ᱾ ᱟᱨ ᱞᱟᱦᱟ ᱫᱚ ᱵᱞᱚᱜ ᱨᱮᱧ ᱰᱟᱞᱟᱣ ᱟᱠᱟᱫᱼᱟ, ᱚᱱᱟ ᱯᱮ ᱧᱮᱞᱟ, ᱚᱱᱟ ᱨᱮᱫᱚ ᱯᱩᱨᱟᱹ ᱯᱮᱨᱮᱡ ᱛᱟᱦᱮᱸ ᱠᱟᱱᱟ, ᱮᱠᱫᱚᱢ ᱯᱩᱨᱟᱹ ᱯᱮᱨᱮᱡ ᱛᱟᱦᱮᱸ ᱠᱟᱱᱟ᱾ ᱟᱨ ᱮᱠᱫᱚᱢ ᱟᱹᱱᱟᱹᱲᱤ ᱰᱟᱭᱵᱚᱨ ᱫᱚ ᱱᱤᱡᱮᱨ ᱢᱚᱴᱮ ᱯᱟᱨᱚᱢ ᱠᱮᱫᱟ᱾ ᱟᱨ ᱱᱚᱜᱼᱚᱭ ᱱᱚᱝᱠᱟ ᱨᱟᱹᱯᱩᱫ ᱠᱟᱱᱟ, ᱱᱚᱣᱟ ᱫᱚ ᱱᱚᱜᱼᱚᱭ ᱱᱚᱝᱠᱟ ᱧᱮᱞᱚᱜ ᱠᱟᱱᱟ, ᱵᱟᱠᱚ ᱡᱩᱛ ᱦᱚᱪᱚ ᱟᱠᱟᱫᱼᱟ᱾ ᱡᱩᱛ ᱦᱚᱸ ᱩᱱᱟᱹᱜ ᱫᱤᱱ ᱦᱩᱭᱱᱟ ᱵᱟᱠᱚ ᱡᱩᱛᱟ᱾ ᱜᱟᱰᱟ ᱥᱮᱫ ᱨᱮ, ᱡᱚᱡᱚ ᱴᱟᱺᱰᱤ ᱜᱟᱰᱟ᱾ ᱪᱮᱫ ᱵᱟᱹᱲᱤᱭᱟᱹ ᱞᱮ ᱴᱷᱮᱠᱟᱣ ᱠᱟᱫᱟ ᱫᱚ, ᱟᱹᱰᱤ ᱢᱟᱨᱟᱝ ᱵᱟᱹᱲᱤᱭᱟᱹ ᱴᱷᱮᱠᱟᱣ ᱵᱟᱞᱟ ᱠᱟᱱᱟᱭ᱾ ᱪᱟᱞᱟᱜ ᱠᱟᱱᱟᱞᱮ᱾ ᱵᱤᱴᱤ ᱦᱚᱸ ᱡᱟᱹᱯᱤᱫ ᱠᱮᱫᱟ? ᱱᱤᱭᱟᱹ ᱠᱚ ᱢᱟᱜ ᱥᱟᱯᱷᱟ ᱠᱮᱫ ᱠᱚ ᱡᱟᱹᱯᱤᱫ ᱠᱮᱫᱟ᱾ ᱦᱮᱸ᱾ ᱵᱤᱴᱤᱭᱟᱜ ᱡᱩᱛᱟ ᱠᱚ ᱱᱟᱦᱟᱜ᱾ ᱚᱱᱛᱮ ᱢᱮᱱᱟᱜᱼᱟ᱾ ᱛᱤᱭᱟᱹᱜ ᱠᱮᱫᱟᱞᱮ ᱜᱟᱛᱮ ᱠᱚ, ᱱᱤᱭᱟᱹ ᱫᱚ ᱠᱩᱞᱦᱤ ᱢᱩᱪᱟᱹᱫ ᱠᱟᱱᱟ᱾ ᱠᱩᱞᱦᱤ ᱢᱩᱪᱟᱹᱫ ᱠᱟᱱᱟ᱾ ᱦᱚᱸᱜᱼᱚ ᱱᱚᱰᱮ ᱪᱤᱠᱟᱹᱭᱮᱱᱟ ᱱᱚᱣᱟ ᱫᱚ? ᱢᱟᱥᱮ ᱦᱚᱸᱜᱼᱚᱭ ᱢᱟᱫᱟᱨᱜᱚᱢ ᱫᱟᱨᱮ ᱢᱟ ᱵᱷᱤᱸᱫᱟᱹᱲ ᱮᱱ᱾ ᱵᱷᱤᱸᱫᱟᱹᱲ ᱩᱛᱟᱹᱨ ᱠᱟᱱᱟ? ᱪᱤᱠᱟ ᱞᱟᱹᱜᱤᱫ ᱟᱫᱚ ᱵᱷᱤᱸᱫᱟᱹᱲ? ᱦᱚᱸᱜᱼᱚᱭ ᱧᱮᱞ ᱯᱮ ᱜᱟᱛᱮ ᱠᱚ, ᱱᱚᱣᱟ ᱢᱟ ᱯᱟᱹᱴᱩᱜ ᱦᱚᱸᱜᱼᱚᱭ ᱱᱚᱰᱮ᱾ ᱫᱮᱡᱚᱜ ᱥᱟᱱᱟᱭᱮ ᱠᱟᱱᱟ, ᱟᱫᱚ ᱦᱚᱲ᱾ ᱵᱟᱝ ᱜᱮ, ᱤᱭᱟᱹ, ᱪᱮᱫ ᱠᱚ ᱢᱮᱛᱟᱜᱼᱟ, ᱚᱱᱟ ᱤᱭᱟᱹᱭᱱᱟ ᱛᱚ᱾ ᱢᱟ, ᱟᱪᱪᱷᱟ, ᱯᱟᱹᱴᱩᱜ ᱜᱚᱞ ᱠᱟᱜᱼᱟ ᱱᱩᱭ ᱢᱟᱹᱭ ᱢᱟ᱾ ᱦᱮᱸ, ᱚᱛᱟᱜ ᱢᱮ᱾ ᱫᱟᱜ ᱮ ᱠᱚᱢ ᱠᱮᱫ ᱛᱮ ᱤᱱᱟᱹᱜ ᱛᱮᱜᱮ ᱜᱟᱡᱟᱲ ᱠᱚᱢ ᱱᱟ᱾ ᱱᱚᱜᱼᱚᱭ᱾ ᱟᱭᱳ ᱜᱚ, ᱢᱤᱫᱴᱟᱝ ᱫᱟᱹᱨ, ᱢᱤᱫᱴᱟᱝ ᱢᱟ ᱜᱚᱡ ᱮᱱᱟ, ᱢᱤᱫᱴᱟᱝ ᱢᱟ ᱠᱚ ᱫᱮᱡ ᱜᱚᱡ ᱮᱱᱟ᱾ ᱦᱟᱱᱮ ᱦᱟᱱᱟ ᱦᱚᱸ ᱤᱭᱟᱹᱭᱮᱱᱟ᱾ ᱦᱮᱸ? ᱦᱳᱭ, ᱧᱮᱞᱮ ᱢᱮ, ᱰᱮᱡ ᱢᱟᱹᱭ ᱧᱮᱞᱚᱜ ᱚᱠᱟ ᱥᱮᱫ ᱫᱟᱬᱟ ᱵᱟᱲᱟᱭ ᱠᱟᱱᱟ᱾ ᱟᱭᱢᱟ ᱫᱟᱨᱜᱚᱢ ᱫᱟᱨᱮ᱾ ᱪᱷᱟᱞᱤ ᱵᱟᱞᱟ, ᱪᱷᱟᱞᱟ ᱵᱟᱞᱟ, ᱧᱮᱞ ᱛᱟᱞᱟ ᱠᱚ, ᱱᱩᱠᱩ ᱫᱮᱝᱜᱮ ᱛᱟᱞᱟ ᱛᱟᱞᱮ ᱪᱷᱟᱞᱟ ᱵᱟᱞᱟ᱾ ᱪᱮᱫ ᱪᱚᱯᱚᱞ ᱠᱷᱟᱱ ᱢᱟᱨᱮᱱᱮᱱᱟ? ᱟᱭᱤᱥ᱾ ᱱᱩᱠᱩ ᱛᱟᱞᱮ ᱜᱤᱫᱽᱨᱟᱹ᱾ ᱛᱤᱭᱟᱹᱜ ᱠᱮᱫᱟᱞᱮ᱾ ᱟᱨ ᱦᱮᱡ ᱡᱤᱨᱟᱹᱣ ᱵᱟᱲᱟᱭᱱᱟᱞᱮ ᱟᱨ ᱜᱟᱹᱰᱤ ᱵᱟᱞᱟᱭ ᱨᱩᱣᱟᱹᱲ ᱠᱮᱫ ᱛᱟᱞᱮᱭᱟ᱾ ᱟᱹᱰᱤ ᱢᱚᱡᱟ ᱞᱮ ᱦᱮᱡ ᱮᱱᱟ ᱛᱤᱦᱤᱧ ᱫᱚ ᱯᱩᱨᱟᱹ᱾ ᱞᱟᱭᱤᱱ ᱜᱟᱹᱰᱤ ᱛᱮᱞᱮ ᱦᱮᱡ ᱠᱚᱜᱼᱟ, ᱛᱚ ᱞᱟᱭᱤᱱ ᱜᱟᱹᱰᱤ ᱛᱮ ᱵᱟᱞᱮ ᱦᱮᱡ ᱫᱟᱲᱮᱭᱟᱫᱟ᱾ ᱥᱳ ᱱᱤᱛᱚᱜ ᱫᱚ ᱚᱱᱟ ᱵᱟᱠᱷᱨᱟ ᱞᱮ ᱜᱟᱹᱰᱤ ᱠᱮᱫᱟ ᱥᱯᱮᱥᱟᱞ᱾ ᱵᱟᱞᱮ ᱥᱟᱦᱚᱵ ᱠᱟᱱᱟ ᱜᱤᱫᱽᱨᱟᱹ, ᱟᱥᱚᱞ ᱚᱸᱰᱮ ᱯᱮᱭᱟ ᱜᱤᱫᱽᱨᱟᱹ ᱦᱮᱱᱟᱜ ᱠᱚ ᱛᱷᱚ, ᱟᱨ ᱢᱤᱫᱴᱮᱡ ᱜᱚᱜᱚ ᱦᱚᱲ ᱦᱚᱸ ᱜᱤᱫᱽᱨᱟᱹ ᱢᱮᱱᱟᱭᱟ᱾ ᱟᱨ ᱨᱮᱰᱚᱡ ᱪᱮᱨᱮᱡ ᱞᱮ ᱫᱮᱡ ᱮᱱᱟ ᱵᱚᱞᱮ, ᱟᱨ ᱩᱱᱤ ᱰᱨᱟᱭᱵᱷᱟᱨ ᱫᱚ ᱵᱚᱞᱮᱢ ᱯᱷᱮᱰ ᱦᱚᱪᱚ ᱠᱮᱫ ᱞᱮᱭᱟ᱾ ᱟᱨ ᱚᱱᱟ ᱟᱲᱮ ᱨᱮᱫᱚ ᱱᱚᱝᱠᱟ ᱥᱟᱥᱟᱣᱟᱜ ᱦᱮᱱᱟᱜ ᱛᱷᱚ, ᱚᱱᱟ ᱨᱮ ᱢᱟᱧ ᱛᱟᱹᱠᱤᱡᱚᱜ ᱠᱟᱱ, ᱤᱧ ᱢᱟ ᱠᱩᱥᱤᱧ ᱠᱟᱡᱟᱠ ᱚᱸᱰᱮ ᱦᱟᱹᱥᱩᱭᱤᱫᱤᱧ ᱠᱟᱱᱟ, ᱱᱚᱜᱼᱚᱭ ᱱᱚᱸᱰᱮ, ᱱᱚᱜᱼᱚᱭ ᱱᱚᱸᱰᱮ ᱯᱩᱨᱟᱹ ᱦᱟᱹᱥᱩᱭᱤᱫᱤᱧ ᱠᱟᱱᱟ᱾ ᱟᱫᱚᱧ ᱢᱮᱱᱫᱟ, ᱦᱟᱱᱮ ᱡᱚᱡᱚ ᱴᱟᱺᱰᱤ ᱦᱟᱹᱵᱤᱡ ᱩᱱᱟᱹᱜ ᱫᱷᱟᱢᱯᱚᱞᱤᱧ ᱪᱟᱞᱟᱜᱼᱟ, ᱤᱧ ᱫᱚ ᱚᱱᱟ ᱜᱟᱹᱰᱤ ᱛᱮ ᱵᱟᱹᱧ ᱪᱟᱞᱟᱜᱼᱟ᱾ ᱟᱡ ᱯᱟᱯᱟ ᱜᱟᱹᱰᱤ ᱵᱟᱞᱟᱭ ᱯᱷᱳᱱ ᱟᱫᱮᱭᱟ, ᱚᱸᱰᱮ ᱢᱳᱦᱚᱱᱯᱩᱨ ᱨᱮ ᱢᱤᱫᱴᱮᱡ ᱢᱮᱱᱟᱭᱟ, ᱛᱚ ᱠᱚ ᱟᱹᱰᱤ ᱟᱸᱴᱮ ᱜᱚᱲᱚᱭᱮᱱᱟ, ᱚᱸᱰᱮ ᱜᱟᱹᱰᱤ ᱯᱩᱨᱟᱹᱭ ᱧᱟᱢᱟᱫ ᱞᱮᱭᱟ ᱟᱨ ᱜᱟᱹᱰᱤ ᱵᱟᱞᱟ ᱞᱮᱭᱟ᱾ ᱥᱳ ᱜᱟᱛᱮ ᱠᱚ, ᱱᱤᱛᱚᱜ ᱜᱟᱹᱰᱤ ᱛᱮᱞᱮ ᱦᱮᱡ ᱛᱤᱭᱳᱜ ᱠᱮᱫᱟ᱾ ᱟᱨ ᱱᱤᱛᱚᱜ ᱫᱚ ᱪᱚᱞᱚ, ᱧᱮᱞ ᱠᱟᱜ ᱜᱮᱭᱟ ᱯᱮ, ᱞᱟᱦᱟ ᱫᱚ ᱵᱞᱚᱜ ᱨᱤᱧ ᱰᱟᱞᱟᱣ ᱠᱟᱜ ᱛᱟᱦᱮᱱᱟᱹᱧ᱾ ᱤᱥ, ᱫᱚ ᱟᱞᱚᱢ ᱪᱟᱞᱟᱜ ᱠᱟᱱᱟ? ᱦᱮᱞᱳ᱾ ᱪᱚᱞᱚ᱾ ᱪᱚᱞᱚ ᱵᱮᱴᱟ, ᱠᱷᱟᱞᱮ᱾ ᱟᱞᱚᱢ ᱚᱱᱠᱟᱭᱟ᱾ ᱡᱚᱢ ᱵᱟᱫᱮ᱾ ᱪᱷᱤ᱾ ᱴᱷᱤᱠ ᱜᱮᱭᱟ ᱛᱚᱵᱮ ᱜᱟᱛᱮ ᱠᱚ᱾ ᱟᱨ ᱱᱚᱸᱰᱮ ᱜᱮ ᱢᱩᱪᱟᱹᱫ ᱠᱟᱹᱱᱟᱹᱧ᱾ ᱟᱨ ᱱᱮᱜᱼᱮ ᱱᱤᱝᱠᱟ ᱜᱮ ᱵᱷᱤᱰᱤᱭᱳ ᱠᱚᱫᱚ ᱛᱟᱦᱮᱸᱭᱮᱱᱟ, ᱧᱮᱞ ᱠᱮᱫᱟ ᱯᱮ᱾ ᱟᱨ ᱵᱞᱚᱜ ᱵᱷᱤᱰᱤᱭᱳ ᱠᱚ ᱠᱩᱥᱤᱭᱟᱜ ᱠᱷᱟᱡ ᱯᱮ ᱞᱟᱭᱤᱠ ᱯᱮ, ᱞᱟᱭᱤᱠ ᱠᱟᱜ ᱯᱮ, ᱥᱮᱭᱟᱨ, ᱠᱚᱢᱮᱱᱴ ᱯᱮ, ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱪᱚᱞᱚ ᱛᱚᱵᱮ ᱵᱷᱤᱰᱤᱭᱳ ᱱᱚᱸᱰᱮ ᱜᱮ ᱢᱩᱪᱟᱹᱫ ᱠᱟᱱᱟ᱾ ᱟᱨᱦᱚᱸ ᱱᱤᱛᱚᱜ ᱱᱟᱣᱟᱱᱟᱜ ᱨᱮᱵᱚᱱ ᱧᱟᱯᱟᱢᱟ, ᱪᱮᱫ ᱞᱮ ᱪᱤᱠᱟᱹᱭᱟ ᱦᱟᱸᱜ, ᱪᱮᱫ ᱠᱚ ᱵᱟᱝ᱾ ᱴᱷᱤᱠ ᱜᱮᱭᱟ ᱛᱚᱵᱮ᱾ ᱱᱚᱸᱰᱮ ᱜᱮ ᱢᱩᱪᱟᱹᱫ ᱠᱤᱫᱟᱹᱧ᱾ ᱟᱨ ᱱᱟᱣᱟᱱᱟᱜ ᱵᱞᱚᱜ ᱨᱮᱵᱚᱱ ᱧᱟᱯᱟᱢᱟ᱾ ᱦᱮᱸ᱾